ᱱᱮᱛᱟᱨ ᱟᱵᱚ ᱥᱟᱱᱛᱟᱲ ᱟᱹᱫᱤᱵᱟᱹᱥᱤ ᱨᱮᱱ ᱥᱟᱱᱟᱢ ᱜᱚ-ᱵᱟᱵᱟᱣᱟᱜ ᱱᱚᱣᱟ ᱢᱚᱱᱮ ᱛᱟᱦᱮᱱ ᱠᱟᱱᱟ ᱡᱮ ᱤᱧ ᱨᱮᱱ ᱜᱤᱫᱽᱨᱟᱹ ᱪᱟᱹᱠᱨᱤ ᱧᱟᱢ ᱢᱟ᱾ ᱢᱮᱱᱠᱷᱟᱱ ᱮᱱᱛᱮ ᱨᱮᱦᱚᱸ ᱟᱵᱚ ᱥᱚᱢᱟᱡᱽ ᱨᱮᱱ ᱟᱹᱰᱤ ᱠᱚᱢ ᱜᱮ ᱪᱟᱹᱠᱨᱤ ᱠᱚ ᱧᱟᱢᱮᱫ ᱛᱟᱵᱚᱱᱟ᱾ ᱢᱮᱱᱠᱷᱟᱱ ᱪᱤᱠᱟᱹᱛᱮ? ᱪᱮᱫ ᱟᱵᱚ ᱥᱚᱢᱟᱡᱽ ᱨᱮ ᱰᱟᱦᱟᱱ ᱰᱟᱹᱱ ᱵᱚᱸᱜᱟ ᱥᱮ ᱪᱤᱞᱤ ᱵᱚᱸᱜᱟ ᱠᱚ ᱞᱟᱜᱟᱣ ᱟᱠᱟᱱᱟ? ᱫᱮᱞᱟ ᱱᱚᱣᱟ ᱠᱩᱠᱞᱤ ᱨᱮᱱᱟᱜ ᱛᱮᱞᱟ ᱜᱮᱵᱚᱱ ᱵᱩᱡᱷᱟᱹᱣ ᱧᱟᱢ ᱞᱮᱜᱮ᱾ ᱥᱟᱱᱟᱢ ᱠᱚᱜᱮ ᱡᱚᱦᱟᱨ᱾ ᱤᱧ ᱵᱤᱨᱮᱱᱫᱨᱚ ᱥᱚᱨᱮᱱ ᱟᱨ ᱟᱯᱮ ᱯᱮ ᱧᱮᱞᱮᱫᱼᱟ ᱥᱟᱱᱛᱟᱞᱤ ᱟᱲᱟᱝ ᱤᱭᱩᱴᱤᱭᱩᱵᱽ ᱪᱮᱱᱮᱞ᱾ ᱛᱚᱵᱮ ᱥᱟᱱᱟᱢ ᱦᱚᱲᱟᱜ ᱜᱮ ᱱᱚᱣᱟ ᱢᱚᱱᱮ ᱛᱟᱦᱮᱱᱟ ᱡᱮ ᱤᱧ ᱨᱮᱱ ᱜᱤᱫᱽᱨᱟᱹ ᱥᱮᱬᱟ ᱠᱟᱛᱮ, ᱦᱟᱨᱟ ᱠᱟᱛᱮ ᱪᱟᱹᱠᱨᱤ ᱧᱟᱢ ᱢᱟ᱾ ᱢᱮᱱᱠᱷᱟᱱ ᱚᱱᱟ ᱞᱟᱹᱜᱤᱫ ᱟᱵᱚ ᱪᱮᱫ ᱵᱚᱱ ᱪᱤᱠᱟᱹᱭᱟ? ᱦᱮᱸ, ᱥᱟᱱᱟᱢ ᱦᱚᱲ ᱜᱮ ᱦᱩᱰᱤᱧ ᱦᱩᱰᱤᱧ ᱠᱷᱚᱱ ᱜᱮ, ᱦᱚᱯᱚᱱ ᱦᱚᱯᱚᱱ ᱠᱷᱚᱱ ᱜᱮ ᱩᱱᱤ ᱜᱤᱫᱽᱨᱟᱹ ᱟᱹᱰᱤ ᱡᱚᱛᱚᱱ ᱛᱮᱠᱚ ᱦᱟᱨᱟᱭᱮᱫᱮ ᱠᱟᱱᱟ᱾ ᱟᱨ ᱡᱟᱦᱟᱸᱭ ᱡᱟᱦᱟᱸ ᱛᱤᱱᱟᱹᱜ ᱥᱚᱢᱵᱷᱚᱵ ᱢᱮᱱᱟᱜᱼᱟ ᱥᱮ ᱡᱟᱦᱟᱸᱭ ᱡᱟᱦᱟᱸ ᱛᱤᱱᱟᱹᱜ ᱟᱠᱚᱣᱟᱜ ᱠᱩᱨᱩᱢᱩᱴᱩ ᱛᱟᱦᱮᱱ ᱠᱟᱱᱟ, ᱚᱱᱟ ᱦᱤᱥᱟᱹᱵ ᱛᱮ ᱵᱮᱥ ᱥᱠᱩᱞ ᱨᱮᱠᱚ ᱯᱟᱲᱦᱟᱣ ᱦᱚᱪᱚᱭᱮᱫᱮ ᱠᱟᱱᱟ᱾ ᱢᱮᱱᱠᱷᱟᱱ ᱢᱩᱪᱟᱹᱫ ᱨᱮ ᱩᱱᱤ ᱢᱮᱴᱨᱤᱠ ᱯᱚᱨᱤᱠᱠᱷᱟᱭ ᱯᱟᱥ ᱮᱫᱟ ᱟᱨ ᱚᱱᱟ ᱛᱟᱭᱚᱢ ᱩᱱᱤ ᱱᱚᱠᱨᱤ ᱵᱟᱝ ᱧᱟᱢ ᱠᱟᱛᱮ ᱩᱱᱤ ᱛᱟᱭᱚᱢ ᱛᱮ ᱵᱟᱡᱟᱨ ᱠᱟᱹᱢᱤ ᱪᱟᱞᱟᱜ ᱠᱟᱱᱟ᱾ ᱱᱚᱣᱟ ᱨᱮ ᱟᱵᱚ ᱵᱚᱱ ᱦᱩᱫᱤᱥᱟ ᱡᱮ ᱩᱱᱤ ᱜᱤᱫᱽᱨᱟᱹᱣᱟᱜ ᱫᱳᱥ ᱠᱟᱱᱟ᱾ ᱦᱮᱸ, ᱜᱤᱫᱽᱨᱟᱹᱣᱟᱜ ᱫᱳᱥ ᱦᱚᱸ ᱟᱹᱰᱤ ᱟᱭᱢᱟ ᱦᱩᱭ ᱫᱟᱲᱮᱭᱟᱜᱼᱟ, ᱢᱮᱱᱠᱷᱟᱱ ᱪᱮᱫ ᱱᱚᱣᱟ ᱨᱮ ᱜᱟᱨᱡᱮᱱᱟᱜ ᱫᱳᱥ ᱵᱟᱹᱱᱩᱜᱼᱟ? ᱦᱮᱸ, ᱜᱟᱨᱡᱮᱱᱟᱜ ᱫᱳᱥ ᱢᱮᱱᱟᱜᱼᱟ᱾ ᱪᱮᱫᱟᱜ? ᱪᱮᱫᱟᱜ ᱥᱮ ᱟᱵᱚ ᱫᱚ ᱩᱱᱤ ᱜᱤᱫᱽᱨᱟᱹ ᱞᱟᱹᱜᱤᱫ ᱠᱷᱟᱹᱞᱤ ᱢᱮᱴᱨᱤᱠ ᱵᱤᱰᱟᱹᱣ ᱯᱟᱥ ᱦᱟᱹᱵᱤᱡ ᱜᱮ ᱟᱵᱚ ᱩᱱᱤ ᱜᱤᱫᱽᱨᱟᱹ ᱵᱚᱱ ᱢᱮᱛᱟᱭ ᱠᱟᱱᱟ, "ᱢᱟᱭ ᱵᱮᱴᱟ, ᱢᱚᱡᱽ ᱛᱮ ᱯᱟᱲᱦᱟᱜ ᱢᱮ, ᱢᱮᱴᱨᱤᱠ ᱵᱤᱰᱟᱹᱣ ᱢᱚᱡᱽ ᱛᱮᱢ ᱯᱟᱥ ᱞᱮᱠᱷᱟᱡ, ᱯᱷᱟᱥᱴ ᱰᱤᱵᱷᱤᱡᱚᱱ ᱛᱮᱢ ᱯᱟᱥ ᱞᱮᱠᱷᱟᱡ, ᱵᱮᱥᱤ ᱱᱟᱢᱵᱟᱨ ᱛᱮᱢ ᱯᱟᱥ ᱞᱮᱠᱷᱟᱡ, ᱟᱢ ᱦᱟᱱᱟ ᱞᱮ ᱠᱤᱨᱤᱧ ᱢᱟ, ᱱᱚᱣᱟ ᱞᱮ ᱠᱤᱨᱤᱧ ᱢᱟ, ᱟᱢ ᱫᱚ ᱡᱟᱦᱟᱱ ᱠᱟᱹᱢᱤ ᱠᱚᱨᱮ ᱫᱚ ᱫᱷᱮᱭᱟᱱ ᱫᱚ ᱟᱞᱚᱢ ᱮᱢᱟ, ᱟᱢ ᱫᱚ ᱟᱢᱟᱜ ᱯᱟᱲᱦᱟᱣ ᱨᱮ ᱫᱷᱮᱭᱟᱱ ᱮᱢ ᱢᱮ ᱟᱨ ᱢᱮᱴᱨᱤᱠ ᱵᱤᱰᱟᱹᱣ ᱵᱮᱥ ᱛᱮ ᱯᱟᱥ ᱢᱮ᱾" ᱢᱮᱱᱠᱷᱟᱱ ᱡᱚᱠᱷᱚᱱ ᱜᱮ ᱩᱱᱤ ᱜᱤᱫᱽᱨᱟᱹ ᱢᱮᱴᱨᱤᱠ ᱮ ᱯᱟᱥ ᱮᱜᱼᱟ, ᱚᱱᱟ ᱛᱟᱭᱚᱢ ᱫᱚ ᱩᱱᱤ ᱨᱮᱱ ᱜᱚ-ᱵᱟᱵᱟᱣᱟᱜ ᱫᱷᱮᱭᱟᱱ ᱫᱚ ᱪᱟᱵᱟᱜ ᱠᱟᱱᱟ᱾ ᱪᱮᱫᱟᱜ ᱥᱮ ᱟᱵᱚ ᱠᱷᱚᱱ ᱥᱮᱬᱟ ᱫᱟᱫᱟ ᱛᱟᱠᱚ, ᱵᱟᱵᱟ ᱛᱟᱠᱚ ᱥᱚᱢᱚᱭ ᱫᱚ ᱱᱚᱝᱠᱟ ᱛᱟᱦᱮᱸ ᱠᱟᱱᱟ ᱡᱮ ᱢᱮᱴᱨᱤᱠ ᱵᱤᱰᱟᱹᱣ ᱮ ᱯᱟᱥ ᱠᱮᱫ ᱥᱮ ᱩᱱᱤ ᱫᱚ ᱡᱟᱦᱟᱱᱟᱜ ᱠᱚᱢᱯᱤᱴᱤᱥᱚᱱ ᱵᱤᱰᱟᱹᱣ ᱨᱮ ᱫᱩᱲᱩᱵ ᱮᱱᱟ, ᱠᱚᱢᱯᱤᱴᱤᱥᱚᱱ ᱮᱠᱡᱟᱢ ᱨᱮ ᱫᱩᱲᱩᱵ ᱮᱱᱟ, ᱛᱚ ᱩᱱᱤ ᱪᱟᱹᱠᱨᱤ ᱧᱟᱢ ᱠᱮᱜᱼᱟᱭ᱾ ᱢᱮᱱᱠᱷᱟᱱ ᱱᱤᱛᱚᱜ ᱫᱚ ᱚᱱᱟ ᱥᱚᱢᱚᱭ ᱫᱚ ᱪᱟᱵᱟᱭᱮᱱᱟ᱾ ᱱᱤᱛᱚᱜ ᱫᱚ ᱟᱹᱰᱤ ᱰᱷᱮᱨ ᱥᱟᱱᱛᱟᱲ ᱦᱚᱸ ᱥᱮ ᱮᱴᱟᱜ ᱡᱟᱹᱛᱤ ᱠᱚᱦᱚᱸ ᱟᱹᱰᱤ ᱰᱷᱮᱨ ᱠᱚ ᱯᱟᱲᱦᱟᱣ ᱠᱟᱱᱟ᱾ ᱟᱨ ᱱᱮᱛᱟᱨᱟᱜ ᱠᱚᱢᱯᱤᱴᱤᱥᱚᱱ ᱫᱚ ᱴᱟᱯ ᱟᱠᱟᱱᱟ᱾ ᱟᱫᱚ ᱚᱱᱟ ᱤᱭᱟᱹᱛᱮ ᱚᱱᱟ ᱥᱮᱫᱟᱭ ᱞᱮᱠᱟ ᱦᱩᱫᱤᱥ ᱠᱟᱛᱮ ᱫᱚ ᱵᱟᱝ ᱦᱩᱭᱩᱜᱼᱟ᱾ ᱢᱮᱱᱠᱷᱟᱱ ᱟᱵᱚ ᱥᱮᱫᱟᱭ ᱞᱮᱠᱟ ᱦᱩᱫᱤᱥ ᱜᱮ ᱱᱤᱛ ᱦᱚᱸ ᱢᱮᱱᱟᱜ ᱛᱟᱵᱚᱱᱟ᱾ ᱢᱮᱴᱨᱤᱠ ᱵᱤᱰᱟᱹᱣ ᱯᱟᱥ ᱠᱮᱫ ᱥᱮ ᱩᱱᱤ ᱫᱚ ᱟᱡ ᱜᱚ, ᱟᱡ ᱵᱟᱵᱟ, ᱟᱡ ᱫᱟᱫᱟ ᱚᱠᱚᱭ ᱦᱚᱸ ᱪᱮᱫ ᱦᱚᱸ ᱵᱟᱠᱚ ᱢᱮᱛᱟᱭ ᱠᱟᱱᱟ ᱡᱮ ᱟᱢ ᱫᱚ, ᱮ ᱵᱮᱴᱟ, ᱚᱲᱟᱜ ᱨᱮᱱᱟᱜ ᱠᱟᱹᱢᱤ ᱫᱚ ᱟᱞᱚᱢ ᱫᱷᱮᱭᱟᱱᱟ, ᱚᱲᱟᱜ ᱨᱮᱱᱟᱜ ᱠᱟᱹᱢᱤ ᱫᱚ ᱟᱞᱮ ᱡᱟᱦᱟᱸ ᱞᱮᱠᱟ ᱠᱟᱛᱮ ᱞᱮ ᱠᱟᱹᱢᱤᱭᱟ ᱦᱟᱸᱜ, ᱟᱢ ᱫᱚ ᱢᱟ ᱢᱚᱡᱽ ᱛᱮ ᱯᱟᱲᱦᱟᱜ ᱢᱮ, ᱟᱢᱟᱜ ᱯᱟᱲᱦᱟᱣ ᱨᱮ ᱫᱷᱮᱭᱟᱱ ᱢᱮ, ᱠᱚᱢᱯᱤᱴᱤᱥᱚᱱ ᱨᱮ ᱫᱷᱮᱭᱟᱱ ᱢᱮ ᱟᱨ ᱠᱚᱢᱯᱤᱴᱤᱥᱚᱱ ᱯᱚᱨᱤᱠᱠᱷᱟ ᱨᱮ ᱯᱟᱥᱚᱜ ᱢᱮ᱾ ᱢᱮᱱᱠᱷᱟᱱ ᱱᱚᱣᱟ ᱟᱹᱰᱤ ᱠᱚᱢ, ᱯᱟᱞᱮ 100ᱴᱤ ᱨᱮ, 100ᱴᱤ ᱨᱮ ᱵᱟᱨᱭᱟ ᱜᱟᱱ ᱜᱟᱨᱡᱮᱱ ᱜᱮ ᱱᱚᱣᱟ ᱟᱠᱚᱨᱮᱱ ᱜᱤᱫᱽᱨᱟᱹ ᱠᱤᱱ ᱢᱮᱛᱟ ᱠᱤᱱ ᱠᱟᱱᱟ᱾ ᱛᱚ ᱚᱱᱟᱛᱮ ᱱᱤᱛᱚᱜ ᱫᱚ ᱧᱮᱞᱚᱜ ᱠᱟᱱᱟ 1000 ᱨᱮ ᱢᱤᱫᱴᱮᱱ ᱜᱟᱱ ᱜᱤᱫᱽᱨᱟᱹ ᱠᱚ ᱪᱟᱹᱠᱨᱤ ᱠᱚ ᱧᱟᱢᱮᱫ ᱛᱟᱵᱚᱱᱟ᱾ ᱢᱮᱱᱠᱷᱟᱱ ᱱᱚᱣᱟ ᱨᱮ ᱟᱵᱚ ᱜᱟᱨᱡᱮᱱ ᱵᱚ ᱢᱮᱱᱟ ᱡᱮ ᱟᱞᱮᱭᱟᱜ ᱫᱚ ᱫᱳᱥ ᱫᱚ ᱵᱟᱹᱱᱩᱜᱼᱟ᱾ ᱟᱵᱚ ᱛᱤᱱᱟᱹᱜ ᱩᱱᱠᱩ ᱜᱤᱫᱽᱨᱟᱹ ᱢᱮᱴᱨᱤᱠ ᱵᱤᱰᱟᱹᱣ ᱯᱟᱥ ᱛᱟᱭᱚᱢ ᱛᱤᱱᱟᱹᱜ ᱮᱴᱟᱜ ᱠᱟᱹᱢᱤ ᱞᱟᱹᱜᱤᱫ ᱛᱮ ᱛᱤᱱᱟᱹᱜ ᱵᱚ ᱩᱥᱠᱩᱨᱮᱫ ᱠᱚᱣᱟ, ᱩᱱ ᱜᱷᱟᱹᱲᱤᱡ ᱫᱚ ᱟᱵᱚ ᱪᱮᱫ ᱵᱚ ᱢᱮᱱᱟ? ᱥᱟᱱᱟᱢᱟᱜ ᱠᱟᱹᱢᱤ ᱪᱮᱫ ᱞᱟᱹᱠᱛᱤ ᱠᱟᱱ ᱜᱮᱭᱟ᱾ ᱮ ᱵᱮᱴᱟ, ᱦᱟᱱᱟ ᱠᱟᱹᱢᱤ ᱢᱮ, ᱱᱟᱣᱟ ᱠᱟᱹᱢᱤ ᱢᱮ ᱚᱲᱟᱜ ᱨᱮᱱᱟᱜ᱾ ᱢᱮᱱᱠᱷᱟᱱ ᱚᱱᱟ ᱠᱚ ᱛᱤᱱᱟᱹᱜ ᱵᱚᱱ ᱢᱮᱛᱟ ᱠᱚ ᱠᱟᱱᱟ, ᱚᱱᱠᱟ ᱜᱮ ᱡᱩᱫᱤ ᱟᱵᱚ ᱯᱟᱲᱦᱟᱣ ᱞᱟᱹᱜᱤᱫ ᱛᱮ ᱩᱱᱠᱩ ᱵᱚ ᱩᱥᱠᱩᱨ ᱞᱮᱠᱚ ᱠᱷᱟᱡ, ᱩᱱᱠᱩ ᱯᱟᱞᱮ ᱠᱚᱢᱯᱤᱴᱤᱥᱚᱱ ᱮᱠᱡᱟᱢ ᱠᱚ ᱯᱟᱥ ᱠᱮᱭᱟ ᱟᱨ ᱪᱟᱹᱠᱨᱤ ᱠᱚ ᱧᱟᱢ ᱠᱮᱛᱟ ᱵᱚᱱᱟ᱾ ᱢᱤᱫ ᱵᱟᱨ ᱦᱚᱲ ᱱᱚᱣᱟ ᱦᱚᱸ ᱛᱟᱨᱠ ᱠᱚ ᱮᱢ ᱫᱟᱲᱮᱭᱟᱜᱼᱟ, ᱦᱮᱸ, ᱱᱮᱛᱟᱨ ᱫᱚ ᱯᱟᱲᱦᱟᱣ ᱦᱚᱲ ᱵᱚᱱ ᱵᱮᱥᱤ ᱠᱟᱱᱟ, ᱛᱚ ᱩᱱᱟᱹᱜ ᱪᱟᱹᱠᱨᱤ ᱪᱤᱠᱟᱹ ᱛᱮᱵᱚᱱ ᱧᱟᱢᱟ? ᱢᱮᱱᱠᱷᱟᱱ ᱚᱱᱟ ᱡᱟᱭᱜᱟ ᱨᱮᱜᱮ ᱡᱟᱦᱟᱸᱭ ᱵᱤᱦᱟᱨᱤ ᱠᱟᱱᱟ ᱠᱚ, ᱡᱮᱱᱟᱨᱮᱞ ᱨᱮ ᱩᱱᱠᱩ ᱩᱱᱟᱹᱜ ᱡᱟᱹᱥᱛᱤ ᱪᱟᱹᱠᱨᱤ ᱨᱮᱠᱚ ᱵᱚᱞᱚ ᱫᱟᱲᱮᱭᱟᱜ ᱠᱟᱱᱟ, ᱛᱚ ᱟᱵᱚ ᱪᱤᱠᱟᱹᱛᱮ ᱵᱟᱵᱚ ᱵᱚᱞᱚ ᱫᱟᱲᱮᱭᱟᱜᱼᱟ? ᱢᱮᱱᱠᱷᱟᱱ ᱩᱱᱠᱩ ᱫᱚ ᱱᱚᱝᱠᱟ ᱢᱮᱱᱟᱜ ᱛᱟᱠᱚᱣᱟ ᱡᱮ ᱩᱱᱤ ᱡᱟᱦᱟᱸᱭ ᱜᱤᱫᱽᱨᱟᱹᱣᱟᱜ ᱠᱚ ᱧᱮᱞ ᱴᱷᱤᱠ ᱠᱮᱫᱟ ᱡᱮ ᱩᱱᱤ ᱵᱮᱥᱮ ᱯᱟᱲᱦᱟᱜ ᱠᱟᱱᱟ, ᱛᱚ ᱟᱡ ᱜᱚ ᱵᱟᱵᱟ ᱩᱱᱤ ᱠᱤᱱ ᱢᱮᱛᱟᱭᱟ, ᱮ ᱵᱮᱴᱟ, ᱟᱢ ᱫᱚ ᱵᱮᱥᱛᱮ ᱠᱚᱢᱯᱤᱴᱤᱥᱚᱱ ᱛᱮᱭᱟᱨᱤ ᱞᱮᱢ ᱟᱨ ᱵᱮᱥᱛᱮ ᱯᱟᱲᱦᱟᱣ ᱞᱮᱱ ᱢᱮ, ᱱᱚᱣᱟ ᱚᱲᱟᱜ ᱨᱮᱱᱟᱜ ᱠᱟᱹᱢᱤ ᱢᱟ ᱢᱮᱱᱟᱜ ᱜᱮ ᱦᱟᱸᱜ, ᱟᱢ ᱫᱚ ᱠᱚᱢᱯᱤᱴᱤᱥᱚᱱ ᱛᱮᱭᱟᱨᱤ ᱢᱮ ᱟᱨ ᱡᱟᱦᱟᱱ ᱱᱚᱠᱨᱤ ᱞᱟᱹᱜᱤᱫ ᱛᱮ ᱵᱤᱰᱟᱹᱣ ᱨᱮ ᱯᱟᱥᱚᱜ ᱢᱮ᱾ ᱟᱨ ᱚᱱᱠᱟ ᱠᱟᱛᱮ ᱩᱱᱤ ᱟᱹᱰᱤ ᱡᱟᱹᱥᱛᱤ ᱯᱚᱭᱥᱟ ᱴᱟᱠᱟ ᱨᱮᱱᱟᱜ ᱦᱚᱸ ᱜᱚᱲᱚ ᱠᱚ ᱮᱢᱟᱭᱟ ᱟᱨ ᱚᱱᱠᱟ ᱠᱟᱛᱮ ᱩᱱᱤ ᱯᱟᱥᱮᱜᱼᱟᱭ᱾ ᱟᱨ ᱚᱸᱰᱮ ᱱᱚᱣᱟ ᱦᱚᱸ ᱢᱮᱱᱟᱜᱼᱟ ᱡᱮ ᱟᱡ ᱫᱟᱫᱟ ᱠᱟᱱᱟᱭ ᱡᱩᱫᱤ, ᱛᱚ ᱩᱱᱤ ᱦᱩᱰᱤᱧ ᱵᱚᱭᱦᱟ ᱦᱚᱸ ᱜᱚᱲᱚᱭ ᱮᱢᱟᱭᱟ ᱡᱮ, ᱢᱟ ᱵᱮᱴᱟ, ᱟᱢ ᱫᱚ ᱯᱟᱲᱦᱟᱜ ᱢᱮ ᱟᱨ ᱤᱧ ᱜᱚᱲᱚᱧ ᱮᱢᱟᱢ ᱠᱟᱱᱟ᱾ ᱢᱮᱱᱠᱷᱟᱱ ᱟᱵᱚ ᱥᱟᱱᱛᱟᱲ ᱨᱮᱫᱚ ᱱᱚᱣᱟ ᱢᱮᱱᱟᱜᱼᱟ ᱡᱮ ᱟᱡᱨᱮᱱ ᱦᱩᱰᱤᱧ ᱵᱚᱭᱦᱟ ᱫᱚ ᱜᱚᱲᱚ ᱵᱟᱭ ᱮᱢᱟᱭᱟ᱾ ᱩᱱᱤ ᱱᱚᱣᱟᱭ ᱦᱩᱫᱤᱥᱟ ᱡᱮ ᱤᱧ ᱨᱮᱱ ᱦᱩᱰᱤᱧ ᱵᱚᱭᱦᱟ ᱜᱚᱲᱚᱧ ᱮᱢᱟᱭᱟ, ᱩᱱᱤ ᱚᱲᱟᱜ ᱨᱮᱱᱟᱜ ᱠᱟᱹᱢᱤ ᱠᱷᱚᱱ ᱤᱧ ᱪᱷᱩᱴᱠᱟᱹᱨ ᱠᱟᱭᱟ, ᱛᱚ ᱤᱧ ᱫᱚ ᱪᱮᱫ ᱮ ᱤᱢᱟᱹᱧᱟ? ᱢᱮᱱᱠᱷᱟᱱ ᱢᱟᱲᱟᱝ ᱠᱷᱚᱱ ᱜᱮ ᱡᱩᱫᱤ ᱱᱚᱣᱟ ᱵᱚᱱ ᱦᱩᱫᱤᱥᱟ, ᱛᱚᱵᱮ ᱩᱱᱤ ᱟᱢ ᱫᱚ ᱪᱤᱠᱟᱹᱛᱮ ᱛᱟᱭᱚᱢ ᱛᱮ ᱟᱡ ᱪᱟᱹᱠᱨᱤ ᱡᱟᱦᱟᱸ ᱞᱮᱠᱟ ᱠᱟᱛᱮ, ᱟᱹᱰᱤ ᱠᱚᱥᱴᱚ ᱠᱟᱛᱮ ᱪᱟᱹᱠᱨᱤ ᱧᱟᱢ ᱞᱮᱠᱷᱟᱱ ᱩᱱᱤ ᱪᱤᱠᱟ ᱠᱟᱛᱮ ᱟᱢ ᱯᱩᱭᱥᱟᱹᱭ ᱮᱢ ᱫᱟᱲᱮᱭᱟᱜᱼᱟ? ᱟᱨ ᱡᱩᱫᱤ ᱩᱱᱤ ᱩᱱᱟᱹᱜ ᱜᱮ ᱟᱢ ᱜᱚᱲᱚᱢ ᱮᱢ ᱠᱮᱭᱟ, ᱚᱲᱟᱜ ᱨᱮᱱᱟᱜ ᱠᱟᱹᱢᱤ ᱠᱚ ᱟᱢᱮᱢ ᱥᱟᱢᱴᱟᱣ ᱠᱮᱭᱟ, ᱛᱚᱵᱮ ᱩᱱᱤ ᱪᱤᱠᱟᱹ ᱵᱟᱭ ᱦᱩᱫᱤᱥ ᱠᱮᱭᱟ? ᱡᱟᱹᱨᱩᱲᱮ ᱦᱩᱫᱤᱥ ᱠᱮᱭᱟ᱾ ᱛᱚ ᱱᱚᱜᱼᱚ ᱱᱚᱝᱠᱟ ᱟᱵᱚᱣᱟᱜ ᱥᱚᱢᱟᱡᱽ ᱨᱮᱱᱟᱜ ᱟᱹᱰᱤ ᱟᱭᱢᱟ ᱫᱳᱥ ᱢᱮᱱᱟᱜᱼᱟ, ᱡᱟᱦᱟᱸ ᱞᱮᱠᱟᱛᱮ ᱟᱵᱚᱨᱮᱱ ᱜᱤᱫᱽᱨᱟᱹ ᱠᱚ ᱪᱟᱹᱠᱨᱤ ᱵᱟᱠᱚ ᱧᱟᱢᱮᱫ ᱛᱟᱵᱚᱱᱟ᱾ ᱛᱚ ᱢᱟ, ᱟᱵᱚᱨᱮᱱ ᱜᱤᱫᱽᱨᱟᱹ ᱡᱚᱠᱷᱚᱱ ᱦᱟᱹᱵᱤᱡ ᱩᱱᱠᱩ ᱪᱟᱹᱠᱨᱤ ᱵᱟᱠᱚ ᱧᱟᱢᱟ, ᱛᱚᱠᱷᱚᱱ ᱦᱟᱹᱵᱤᱡ ᱩᱱᱠᱩ ᱯᱟᱲᱦᱟᱜ ᱞᱟᱹᱜᱤᱫ ᱵᱚᱱ ᱩᱥᱠᱩᱨ ᱠᱚᱢᱟ᱾ ᱪᱮᱫᱟᱜ ᱥᱮ ᱱᱤᱛᱚᱜ ᱫᱷᱟᱹᱵᱤᱡ ᱧᱮᱞ ᱟᱠᱟᱱᱟ ᱡᱮ ᱢᱮᱴᱨᱤᱠ ᱦᱟᱹᱵᱤᱡ ᱜᱮ ᱯᱟᱲᱦᱟᱜ ᱞᱟᱹᱜᱤᱫ ᱫᱚᱭ ᱩᱥᱠᱩᱨ ᱢᱮᱭᱟ, ᱚᱱᱟ ᱛᱟᱭᱚᱢ ᱫᱚ ᱯᱟᱲᱦᱟᱜ ᱞᱟᱹᱜᱤᱫ ᱫᱚ ᱵᱟᱭ ᱩᱥᱠᱩᱨ ᱢᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱡᱚᱦᱟᱨ᱾